ᱥᱤᱫᱚ ᱠᱟᱹᱱᱦᱩ ᱡᱤᱛᱠᱟᱹᱨ᱾ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱦᱩᱭᱱᱟ᱾ ᱱᱤᱛᱚᱜ ᱫᱚ ᱟᱫᱚ ᱱᱚᱜᱼᱚᱭ ᱛᱤᱦᱤᱧ 30ᱥᱮ ᱡᱩᱱ ᱫᱷᱚᱱᱥᱨᱤ ᱟᱧᱪᱚᱞᱤᱠ ᱥᱟᱱᱛᱟᱞ ᱯᱟᱹᱴᱷᱩᱣᱟᱹ ᱜᱟᱶᱛᱟ ᱦᱚᱛᱮᱛᱮ ᱛᱤᱦᱤᱧ ᱱᱚᱣᱟ ᱜᱳᱞᱟᱜᱷᱟᱴ ᱰᱤᱥᱴᱨᱤᱠᱴ ᱨᱮᱱᱟᱜ ᱥᱚᱨᱚᱯᱟᱛᱷᱟᱨ ᱨᱮᱱᱟᱜ 2 ᱮᱞ ᱯᱨᱮᱢ ᱦᱟᱨᱟ ᱛᱤᱨᱣᱟᱞ ᱴᱚᱞᱟ ᱢᱟᱹᱡᱷᱤ ᱛᱷᱟᱱ ᱨᱮ ᱡᱟᱦᱟᱸ ᱦᱩᱞ ᱢᱟᱦᱟ ᱢᱟᱱᱟᱣ ᱦᱩᱭ ᱠᱟᱱᱟ᱾ ᱠᱳᱵᱷᱤᱰ ᱯᱨᱚᱴᱳᱠᱚᱞ ᱢᱟᱱᱟᱣ ᱠᱟᱛᱮ ᱡᱮ ᱞᱮᱠᱟ ᱜᱮ ᱫᱟᱲᱮ ᱠᱟᱱᱟ, ᱤᱱᱠᱟᱹ ᱜᱮ ᱡᱟᱹᱥᱛᱤ ᱦᱚᱲ ᱵᱟᱝ ᱡᱟᱨᱣᱟ ᱠᱟᱛᱮ ᱢᱟᱱᱟᱣ ᱵᱟᱲᱟ ᱦᱩᱭᱩᱜ ᱠᱟᱱ ᱜᱮᱭᱟ᱾ ᱟᱹᱰᱤ ᱡᱟᱭᱜᱟ ᱠᱚᱨᱮ ᱦᱚᱸ ᱟᱸᱡᱚᱢᱚᱜ ᱠᱟᱱ ᱜᱮᱭᱟ, ᱡᱟᱹᱥᱛᱤ ᱵᱟᱝ ᱞᱟᱹᱴᱩ ᱠᱟᱛᱮ ᱦᱩᱰᱤᱧ ᱦᱩᱰᱤᱧ ᱛᱮᱜᱮ ᱠᱚ ᱢᱟᱱᱟᱣ ᱵᱟᱲᱟᱭᱮᱫ ᱜᱮᱭᱟ᱾ ᱟᱨ ᱤᱱᱠᱟᱹ ᱜᱮ ᱛᱟᱭᱱᱚᱢ ᱦᱤᱞᱳᱜ ᱦᱚᱸ ᱟᱵᱚ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱡᱮᱞᱮᱠᱟ ᱟᱵᱚ ᱠᱷᱟᱹᱛᱤᱨ, ᱥᱚᱢᱟᱡᱽ ᱠᱷᱟᱹᱛᱤᱨ, ᱫᱤᱥᱚᱢ ᱠᱷᱟᱹᱛᱤᱨ ᱡᱤᱣᱤ ᱠᱚ ᱟᱞᱟᱭ ᱞᱮᱫᱟ, ᱩᱱᱠᱩ ᱫᱚ ᱛᱤᱥ ᱦᱚᱸ ᱵᱟᱵᱚᱱ ᱦᱤᱲᱤᱧ ᱠᱚᱢᱟ᱾ ᱱᱚᱜᱼᱚᱭ ᱱᱤᱛ ᱫᱚ ᱜᱚᱢᱠᱮ ᱡᱤᱛᱮᱱ ᱦᱮᱢᱵᱨᱚᱢᱟᱜ ᱥᱤᱫᱚ ᱠᱟᱹᱱᱦᱩ ᱵᱤᱥᱚᱭ ᱛᱮ ᱵᱟᱨ ᱠᱟᱛᱷᱟ ᱵᱚᱱ ᱟᱸᱡᱚᱢ ᱞᱮᱜᱮ᱾ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱱᱩᱠᱩ ᱫᱚ ᱟᱵᱚᱨᱮᱱ ᱵᱤᱨ ᱵᱟᱱᱴᱟ, ᱵᱤᱨ ᱵᱟᱭᱟᱨ, ᱱᱩᱠᱩ ᱫᱚᱠᱚ ᱦᱩᱭᱩᱜ ᱠᱟᱱᱟ ᱪᱩᱱᱩ ᱢᱩᱨᱢᱩ ᱨᱮᱱ ᱦᱚᱯᱚᱱ ᱥᱮ ᱦᱚᱯᱚᱱ ᱮᱨᱟ, ᱟᱨ ᱮᱸᱜᱟᱛ ᱫᱚ ᱦᱩᱭᱩᱜ ᱠᱟᱱᱟᱭ ᱥᱩᱜᱤ ᱢᱩᱨᱢᱩ᱾ 1855 ᱥᱟᱞ ᱨᱮ, 1855 ᱥᱟᱞ ᱨᱮᱭᱟᱜ 30 ᱡᱩᱱ ᱨᱮ ᱵᱷᱚᱜᱽᱱᱟᱰᱤ ᱨᱮ ᱱᱩᱠᱩ ᱫᱚ ᱵᱨᱤᱴᱤᱥᱟᱜ ᱵᱤᱨᱩᱫᱽ ᱨᱮ 400 ᱴᱚᱞᱟ ᱨᱮᱱ 50,000 ᱦᱚᱲ ᱠᱚ ᱢᱤᱫ ᱡᱟᱨᱣᱟ ᱞᱮᱫ ᱠᱚᱣᱟ ᱟᱨ ᱵᱨᱤᱴᱤᱥᱟᱜ ᱵᱤᱨᱩᱫᱽ ᱨᱮ ᱞᱟᱹᱲᱦᱟᱹᱭ ᱞᱟᱹᱜᱤᱫ ᱠᱟᱛᱷᱟ ᱠᱚ ᱴᱷᱟᱹᱣᱠᱟᱹ ᱞᱮᱫᱼᱟ᱾ ᱟᱫᱚ ᱚᱞ ᱛᱚᱞ ᱠᱚᱨᱮ ᱫᱚ ᱧᱟᱢᱚᱜ ᱠᱟᱱᱟ 10,000, ᱢᱮᱱᱠᱷᱟᱱ 10,000 ᱫᱚ ᱴᱷᱟᱹᱣᱠᱟᱹᱣᱟᱜ ᱫᱚ ᱵᱟᱝ ᱠᱟᱱᱟ᱾ ᱚᱸᱰᱮ ᱫᱚ ᱵᱟᱲᱟᱭᱚᱜ ᱠᱟᱱᱟ ᱡᱮ 50ᱴᱟ ᱴᱚᱞᱟ ᱨᱮᱱ, 400ᱴᱟ ᱴᱚᱞᱟ ᱨᱮᱱ 50,000 ᱜᱟᱱ ᱞᱮᱠᱟ ᱦᱚᱲ ᱠᱚ ᱛᱟᱦᱮᱸ ᱞᱮᱱᱟ, ᱟᱵᱚ ᱥᱟᱱᱛᱟᱲ ᱦᱚᱲ᱾ ᱟᱨ ᱱᱚᱣᱟ ᱨᱮᱭᱟᱜ ᱫᱚ ᱢᱮᱱ ᱚᱡᱮ ᱥᱮ ᱠᱟᱨᱚᱱ ᱫᱚ ᱦᱩᱭᱩᱜ ᱠᱟᱱᱟ, ᱡᱟᱦᱟᱸ ᱫᱚ ᱟᱵᱚ ᱥᱟᱱᱛᱟᱲ ᱦᱚᱲ ᱥᱮ ᱟᱹᱫᱤᱵᱟᱹᱥᱤ ᱠᱚ ᱢᱟᱲᱟᱝ ᱨᱮ ᱡᱟᱭᱜᱟ, ᱱᱚᱣᱟ ᱵᱤᱨ ᱜᱟᱡᱟᱲ ᱥᱟᱯᱷᱟ ᱠᱟᱛᱮ ᱡᱟᱦᱟᱸ ᱵᱟᱹᱫᱽ ᱵᱟᱹᱭᱦᱟᱹᱲ ᱠᱚ ᱵᱮᱱᱟᱣ ᱞᱮᱜᱼᱟ, ᱚᱱᱟ ᱵᱟᱹᱫᱽ ᱵᱟᱹᱭᱦᱟᱹᱲ ᱪᱮᱛᱟᱱ ᱨᱮ ᱡᱟᱦᱟᱸ ᱴᱮᱠᱥ ᱠᱷᱟᱡᱽᱱᱟ ᱠᱚ ᱞᱟᱜᱟᱣ ᱠᱮᱜᱼᱟ, ᱩᱱᱠᱩ ᱫᱚ ᱮᱴᱟᱜ ᱫᱤᱥᱚᱢ ᱠᱷᱚᱱ ᱦᱮᱡ ᱠᱟᱛᱮ ᱱᱚᱰᱮ ᱡᱟᱦᱟᱸ ᱫᱚ ᱤᱥᱴ ᱤᱱᱰᱤᱭᱟ ᱠᱳᱢᱯᱟᱱᱤ, ᱵᱨᱤᱴᱤᱥ ᱥᱮ ᱤᱝᱨᱮᱡᱽ ᱡᱟᱦᱟᱸᱭ ᱵᱚ ᱢᱮᱛᱟᱭ ᱠᱟᱱᱟ, ᱩᱱᱤ ᱫᱚ ᱪᱮᱛᱟᱱ ᱨᱮᱜᱮ, ᱱᱩᱠᱩ ᱪᱮᱛᱟᱱ ᱨᱮ ᱟᱹᱰᱤ ᱞᱮᱠᱟᱱ ᱱᱟᱦᱟᱪᱟᱨ, ᱠᱚᱪᱞᱚᱱ, ᱥᱤᱵᱟᱲ, ᱥᱟᱥᱮᱛ, ᱱᱚᱣᱟ ᱠᱚᱭ ᱪᱟᱹᱞᱩ ᱠᱮᱜᱼᱟᱭ᱾ ᱟᱫᱚ ᱱᱚᱣᱟ ᱫᱚ ᱡᱚᱛᱚ ᱦᱚᱲ ᱫᱚ ᱧᱮᱞ ᱧᱮᱞᱛᱮ ᱵᱟᱠᱚ ᱥᱟᱦᱟᱣ ᱞᱮᱜᱼᱟ᱾ ᱚᱸᱰᱮ ᱨᱮᱱ ᱜᱮ ᱢᱟᱹᱡᱷᱤ ᱵᱟᱵᱟ ᱥᱤᱫᱚ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱵᱷᱟᱭᱨᱚ ᱢᱩᱨᱢᱩ, ᱯᱷᱩᱞᱳ ᱡᱷᱟᱱᱳ, ᱟᱠᱚ ᱛᱩᱨᱩᱭ ᱵᱚᱭᱦᱟ᱾ ᱟᱫᱚ ᱥᱤᱫᱚ ᱫᱚ ᱨᱟᱡᱟ ᱠᱚ ᱵᱮᱱᱟᱣ ᱠᱮᱫᱮᱭᱟ, ᱠᱟᱹᱱᱦᱩ ᱫᱚ ᱢᱚᱱᱛᱨᱤ, ᱪᱟᱸᱫᱽ ᱦᱚᱸ ᱢᱚᱱᱛᱨᱤ, ᱵᱷᱟᱭᱨᱚ ᱫᱚ ᱥᱮᱱᱟᱯᱚᱛᱤ᱾ ᱟᱨ ᱱᱚᱣᱟ 1855 ᱥᱟᱞ ᱨᱮᱭᱟᱜ ᱱᱚᱣᱟ ᱡᱟᱦᱟᱸ ᱦᱩᱞ, ᱚᱱᱟ ᱫᱚᱠᱚ ᱢᱟᱲᱟᱝ ᱤᱫᱤ ᱠᱮᱫᱟ᱾ ᱟᱨ ᱱᱚᱣᱟ ᱦᱩᱞ ᱨᱮᱫᱚ ᱡᱟᱹᱱᱤᱡ 20,000 ᱜᱟᱱ ᱞᱮᱠᱟ ᱥᱟᱱᱛᱟᱲ ᱫᱚ ᱥᱮᱸᱜᱮᱞ ᱴᱩᱴᱤ ᱛᱮᱠᱚ ᱜᱚᱡ ᱦᱚᱪᱚᱭᱮᱱᱟ᱾ ᱛᱚ ᱟᱹᱰᱤ ᱫᱩᱠ ᱨᱮᱭᱟᱜ ᱠᱟᱛᱷᱟ᱾ ᱛᱚ ᱱᱚᱣᱟ ᱥᱟᱶᱛᱮ ᱛᱟᱦᱮᱸ ᱞᱮᱱᱟ ᱠᱤᱱ ᱯᱷᱩᱞᱳ ᱡᱷᱟᱱᱳ, ᱱᱩᱠᱤᱱ ᱫᱚ ᱥᱤᱫᱚ ᱠᱟᱹᱱᱦᱩ ᱪᱟᱸᱫᱽ ᱵᱷᱟᱭᱨᱚ ᱨᱮᱱ ᱜᱮ ᱵᱚᱭᱦᱟ ᱥᱮ ᱢᱤᱥᱨᱟ᱾ ᱩᱱᱠᱤᱱ ᱫᱚ ᱦᱟᱺᱰᱤ ᱟᱹᱠᱷᱨᱤᱧ ᱠᱟᱛᱮ ᱥᱮ ᱦᱟᱺᱰᱤ ᱧᱩ ᱵᱩᱞ ᱦᱚᱪᱚ ᱠᱟᱛᱮ ᱥᱟᱦᱮᱵ ᱠᱚᱜᱮ ᱱᱤᱥᱟᱹ ᱠᱟᱛᱮ ᱟᱨ ᱴᱟᱸᱜᱟ ᱛᱮ, ᱡᱟᱦᱟᱸ ᱫᱚ ᱴᱮᱸᱜᱚᱡ ᱠᱩᱴᱷᱟᱹᱨ, ᱠᱩᱴᱷᱟᱹᱨ ᱠᱷᱚᱱ ᱦᱩᱰᱤᱧᱟᱜ ᱡᱟᱦᱟᱸ ᱴᱟᱸᱜᱟ ᱵᱚ ᱢᱮᱱᱟ, ᱠᱟᱹᱯᱤ ᱞᱮᱠᱟᱱᱟᱜ, ᱚᱱᱟᱛᱮ 21 ᱦᱚᱲ ᱫᱚᱠᱤᱱ ᱢᱟᱜ ᱜᱚᱡ ᱠᱮᱫ ᱠᱚᱣᱟ ᱥᱟᱦᱮᱵ᱾ ᱡᱟᱦᱟᱸᱭ ᱫᱚ ᱵᱷᱚᱜᱽᱱᱟᱰᱤ ᱠᱷᱚᱱ ᱦᱟᱸᱰᱮ ᱵᱷᱟᱣᱲᱟ ᱫᱷᱟᱹᱵᱤᱡ ᱛᱮ ᱱᱚᱣᱟ ᱨᱮᱞ ᱞᱟᱭᱤᱱ ᱵᱮᱱᱟᱣ ᱞᱟᱹᱜᱤᱫ ᱠᱚ ᱩᱱ ᱥᱚᱢᱚᱭ ᱠᱮᱢᱯ ᱠᱚ ᱵᱮᱱᱟᱣ ᱞᱮᱫᱼᱟ, ᱚᱸᱰᱮ ᱜᱮ ᱵᱟᱨᱭᱟ ᱥᱟᱱᱛᱟᱲ ᱠᱩᱲᱤ ᱫᱚᱠᱚ ᱟᱹᱛᱠᱤᱨ ᱞᱮᱫ ᱠᱤᱱᱟ᱾ ᱛᱚ ᱚᱱᱟ ᱟᱹᱲᱤᱥ ᱛᱮ ᱯᱷᱩᱞᱳ ᱟᱨ ᱡᱷᱟᱱᱚ ᱫᱚ ᱡᱚᱛᱚ ᱫᱮᱭᱟ ᱠᱟᱛᱮ ᱟᱵᱚᱣᱟᱜ ᱡᱟᱹᱛᱤ ᱥᱟᱶᱛᱟ ᱵᱟᱧᱪᱟᱣ ᱞᱟᱹᱜᱤᱫ ᱛᱤᱨᱞᱟᱹ ᱦᱚᱯᱚᱱ ᱦᱩᱭ ᱠᱟᱛᱮ ᱞᱟᱦᱟ ᱦᱮᱡ ᱱᱟᱠᱤᱱ᱾ ᱥᱤᱫᱚ ᱠᱟᱹᱱᱦᱩ ᱪᱟᱸᱫᱽ ᱵᱷᱟᱭᱨᱳ ᱢᱟᱠᱚ ᱛᱟᱦᱮᱸ ᱞᱮᱱ ᱜᱮᱭᱟ, ᱚᱱᱟ ᱥᱟᱶᱛᱮ ᱠᱩᱲᱤ ᱦᱚᱯᱚᱱ ᱦᱩᱭ ᱠᱟᱛᱮ ᱯᱷᱩᱞᱳ ᱡᱷᱟᱱᱚ ᱩᱱᱠᱤᱱ ᱦᱚᱸ ᱴᱟᱸᱜᱟ ᱛᱮ ᱱᱩᱠᱩ ᱵᱨᱤᱴᱤᱥ ᱠᱚ ᱵᱤᱨᱩᱫᱷ ᱨᱮᱠᱤᱱ ᱛᱤᱸᱜᱩᱭᱮᱱᱟ ᱟᱨ 21 ᱦᱚᱲ ᱫᱚᱠᱤᱱ ᱢᱟᱜ ᱜᱚᱡ ᱠᱮᱫ ᱠᱚᱣᱟ᱾ ᱛᱚ ᱚᱱᱟ ᱠᱷᱚᱡ ᱜᱮ ᱵᱟᱹᱭ ᱵᱟᱹᱭ ᱛᱮ ᱡᱟᱹᱥᱛᱤ ᱜᱮᱠᱚ ᱨᱟᱸᱜᱟᱣᱱᱟ ᱩᱱᱠᱩ ᱵᱨᱤᱴᱤᱥ ᱠᱚ᱾ ᱛᱚ ᱟᱨᱚ ᱮᱴᱟᱜ ᱯᱷᱳᱨᱥ ᱢᱟᱸᱜᱟᱣ ᱠᱟᱛᱮ ᱟᱨ ᱥᱟᱱᱛᱟᱲ ᱪᱮᱛᱟᱱ ᱨᱮ ᱟᱨᱦᱚᱸ ᱱᱟᱦᱟᱪᱟᱨ ᱥᱮ ᱚᱛᱛᱟᱪᱟᱨ ᱠᱚ ᱵᱟᱹᱲᱛᱤ ᱤᱫᱤ ᱠᱮᱫᱟ᱾ ᱯᱟᱹᱠᱩᱲ ᱨᱮ ᱡᱟᱦᱟᱸ ᱠᱚ ᱵᱮᱱᱟᱣ ᱠᱮᱫᱟ ᱢᱟᱨᱴᱤᱱ ᱴᱟᱣᱟᱨ, ᱚᱸᱰᱮ ᱫᱚ ᱱᱚᱝᱠᱟ ᱢᱤᱫᱴᱮᱡ ᱚᱲᱟᱜ ᱠᱚ ᱵᱮᱱᱟᱣ ᱠᱮᱫᱟ, ᱡᱟᱦᱟᱸ ᱚᱲᱟᱜ ᱫᱚ ᱠᱷᱟᱯ ᱠᱷᱟᱯ, ᱚᱸᱰᱮ ᱟᱨᱚ ᱥᱮᱸᱜᱮᱞ ᱴᱩᱴᱤ ᱞᱟᱹᱜᱤᱫ ᱥᱮ ᱱᱚᱣᱟ ᱵᱟᱱᱫᱩᱠ ᱛᱮ ᱯᱷᱟᱭᱨᱤᱝ ᱞᱟᱹᱜᱤᱫ ᱚᱱᱟᱭ ᱵᱮᱵᱚᱥᱛᱷᱟ ᱟᱠᱟᱫ ᱚᱸᱰᱮ ᱨᱮᱱ ᱜᱮ SDC᱾ ᱛᱚ ᱟᱨᱚ ᱥᱟᱱᱛᱟᱲ ᱦᱚᱯᱚᱱ ᱫᱚ ᱱᱚᱣᱟ ᱢᱚᱭᱫᱟᱱ ᱠᱷᱚᱡ ᱩᱱᱠᱩ ᱥᱟᱶ ᱞᱟᱹᱲᱦᱟᱹᱭ ᱞᱟᱹᱜᱤᱫ ᱛᱮ ᱠᱟᱹᱴᱤᱡ ᱚᱥᱩᱵᱤᱫᱷᱟ ᱦᱩᱭᱱᱟ, ᱥᱮ ᱢᱚᱭᱫᱟᱱ ᱨᱮᱠᱚ ᱚᱰᱚᱠ ᱦᱮᱡ ᱮᱱᱟ᱾ ᱩᱱ ᱨᱮᱫᱚ ᱫᱟᱭᱟ ᱜᱮ ᱥᱮᱸᱜᱮᱞ ᱴᱩᱴᱤ ᱛᱮ ᱟᱨᱦᱚᱸ ᱥᱟᱱᱛᱟᱲ ᱦᱚᱯᱚᱱ ᱵᱟᱞᱮ ᱜᱤᱫᱽᱨᱟᱹ ᱟᱛᱮ ᱛᱮ ᱱᱚᱝᱠᱟ ᱮᱸᱜᱟᱛ ᱟᱭᱳ ᱦᱚᱲ ᱦᱚᱸ ᱟᱭᱢᱟ ᱠᱚ ᱜᱚᱡ ᱦᱚᱪᱚᱭᱮᱱᱟ᱾ ᱛᱚ ᱩᱱᱠᱩ ᱫᱚ ᱚᱸᱰᱮ ᱨᱮᱱ ᱢᱤᱫ ᱥᱟᱦᱮᱵ ᱨᱮᱱ ᱨᱟᱱᱤ ᱥᱮᱸᱫᱽᱨᱟ ᱜᱮᱠᱚ ᱪᱟᱞᱟᱣ ᱞᱮᱱᱟ ᱟᱭᱳ ᱦᱚᱲ ᱠᱚ᱾ ᱛᱚ ᱩᱱᱤ ᱢᱟ ᱱᱚᱣᱟ ᱠᱟᱛᱷᱟ ᱵᱟᱲᱟᱭ ᱠᱟᱛᱮ ᱞᱟᱦᱟ ᱨᱮᱜᱮ ᱚᱸᱰᱮ ᱠᱷᱚᱡ ᱠᱚ ᱫᱟᱹᱲ ᱠᱮᱜᱼᱟ ᱠᱤᱱ᱾ ᱛᱚ ᱚᱱᱠᱟ ᱨᱮ ᱩᱱᱤ ᱫᱚ ᱵᱟᱠᱚ ᱧᱟᱢ ᱞᱮᱫᱮᱭᱟ᱾ ᱛᱚ ᱩᱱ ᱨᱮᱜᱮ ᱟᱵᱚᱨᱮᱱ ᱛᱤᱨᱞᱟᱹ ᱦᱚᱯᱚᱱ ᱫᱚ ᱟᱹᱰᱤ ᱜᱟᱱ ᱵᱟᱞᱮ ᱜᱤᱫᱽᱨᱟᱹ ᱟᱛᱮ ᱦᱚᱸᱠᱚ, ᱥᱮ ᱠᱟᱹᱴᱤᱡ ᱠᱟᱹᱴᱤᱡ ᱦᱩᱰᱤᱧ ᱜᱤᱫᱽᱨᱟᱹ ᱟᱛᱮ ᱦᱚᱸ ᱚᱸᱰᱮ ᱡᱷᱟᱲᱠᱷᱚᱸᱰ, ᱡᱟᱦᱟᱸ ᱫᱚ ᱯᱟᱹᱠᱩᱲ, ᱚᱸᱰᱮ ᱡᱟᱦᱟᱸ ᱵᱚ ᱞᱟᱹᱭᱮᱜᱼᱟ ᱥᱟᱱᱛᱟᱲ ᱯᱟᱨᱜᱟᱱᱟ, ᱚᱸᱰᱮ ᱫᱚ ᱟᱹᱰᱤ ᱜᱟᱱ ᱠᱚ ᱜᱚᱡ ᱦᱚᱪᱚᱭᱮᱱᱟ᱾ ᱛᱚ ᱚᱱᱟ ᱛᱟᱭᱚᱢ ᱜᱮ ᱥᱚᱨᱠᱟᱨ ᱫᱚᱭ ᱵᱟᱲᱟᱭ ᱧᱟᱢ ᱠᱮᱫᱟᱭ, ᱵᱨᱤᱴᱤᱥ ᱥᱚᱨᱠᱟᱨ, ᱡᱮ ᱱᱩᱠᱩ ᱪᱮᱛᱟᱱ ᱨᱮ ᱱᱚᱝᱠᱟᱱ ᱠᱟᱹᱢᱤ ᱫᱚ ᱵᱟᱭ ᱴᱷᱤᱠᱚᱜ ᱠᱟᱱᱟᱭ, ᱥᱮ ᱱᱩᱠᱩ ᱫᱚ ᱱᱤᱛᱚᱜ ᱠᱚ ᱨᱟᱸᱜᱟᱣ ᱠᱟᱱᱟ, ᱵᱟᱠᱚ ᱢᱟᱱᱟᱜᱼᱟ᱾ ᱚᱱᱟ ᱞᱮᱠᱟᱛᱮ ᱥᱟᱱᱛᱟᱲ ᱵᱟᱠᱷᱨᱟ ᱥᱮ ᱟᱹᱫᱤᱵᱟᱹᱥᱤ ᱵᱟᱠᱷᱨᱟ ᱠᱤᱪᱷᱩᱜᱟᱱ ᱥᱩᱵᱤᱫᱷᱟ ᱦᱚᱸᱭ ᱞᱟᱹᱜᱩ ᱠᱮᱜᱼᱟᱭ᱾ ᱩᱱ ᱥᱚᱢᱚᱭ ᱨᱮᱜᱮ ᱱᱚᱣᱟ ᱪᱷᱚᱭᱴᱟ ᱰᱤᱥᱴᱨᱤᱠᱴ ᱡᱷᱟᱲᱠᱷᱚᱸᱰ ᱨᱮᱭᱟᱜ ᱚᱱᱟ ᱫᱚ ᱥᱟᱱᱛᱟᱲ ᱯᱟᱨᱜᱟᱱᱟ ᱢᱮᱱᱛᱮ ᱠᱚ ᱧᱟᱢ ᱠᱮᱜᱼᱟ᱾ ᱟᱨ ᱚᱸᱰᱮ ᱴᱮᱱᱮᱱᱥᱤ ᱮᱠᱴ, SPT act, ᱚᱱᱟ ᱠᱚ ᱞᱟᱹᱜᱩᱭᱮᱱᱟ᱾ ᱟᱨ ᱚᱱᱟ ᱠᱚ ᱦᱚᱛᱮᱛᱮ ᱥᱟᱱᱛᱟᱲᱟᱜ ᱥᱮ ᱟᱹᱫᱤᱵᱟᱹᱥᱤᱭᱟᱜ ᱡᱟᱭᱜᱟ ᱡᱚᱢᱤ ᱫᱚ ᱮᱴᱟᱜ ᱡᱟᱹᱛ ᱫᱚ ᱵᱟᱝ ᱠᱚ ᱠᱤᱨᱤᱧ ᱟᱹᱠᱷᱨᱤᱧ ᱫᱟᱲᱮᱭᱟᱜᱼᱟ᱾ ᱩᱱᱠᱩᱣᱟᱜ ᱫᱚ ᱯᱩᱨᱟᱹᱯᱩᱨᱤ ᱜᱮ ᱦᱚᱠ ᱟᱹᱭᱫᱟᱹᱨ ᱛᱟᱦᱮᱱᱟ᱾ ᱛᱚ ᱢᱟᱲᱟᱝ ᱨᱮᱱ ᱵᱚᱠᱛᱟ ᱠᱚ ᱞᱟᱹᱭ ᱪᱟᱞᱟᱣᱮᱱ ᱜᱮᱭᱟ, ᱛᱚ ᱡᱟᱹᱥᱛᱤ ᱵᱟᱝ ᱡᱮᱞᱮᱧ ᱠᱟᱛᱮ ᱟᱵᱚ ᱦᱚᱸ ᱠᱟᱹᱴᱤᱡ ᱵᱚ ᱩᱭᱦᱟᱹᱨ ᱠᱚᱢᱟ, ᱪᱮᱫ ᱞᱮᱠᱟ ᱟᱵᱚ ᱛᱟᱞᱟ ᱠᱷᱚᱱ ᱜᱮ, ᱟᱵᱚ ᱥᱟᱱᱛᱟᱲ ᱦᱚᱯᱚᱱ ᱜᱮ ᱚᱱᱠᱟᱱ ᱥᱟᱦᱟᱥᱤᱭᱟᱹ ᱠᱚᱲᱟ ᱠᱩᱲᱤ ᱠᱚ ᱛᱟᱦᱮᱸ ᱞᱮᱱᱟ, ᱥᱮ ᱱᱚᱝᱠᱟ ᱵᱤᱨ ᱵᱟᱱᱴᱟ ᱠᱚ ᱛᱟᱦᱮᱸ ᱞᱮᱱᱟ, ᱥᱮ ᱟᱵᱚᱨᱮᱱ ᱛᱤᱨᱞᱟᱹ ᱯᱷᱩᱞᱳ ᱡᱷᱟᱱᱚ, ᱩᱱᱠᱩ ᱠᱚ ᱛᱟᱦᱮᱸ ᱞᱮᱱᱟ, ᱡᱮᱢᱚᱱ ᱟᱵᱚ ᱦᱚᱸ ᱵᱟᱵᱚ ᱠᱚᱢᱟ᱾ ᱩᱱᱠᱩᱣᱟᱜ ᱠᱟᱛᱷᱟ ᱩᱭᱦᱟᱹᱨ ᱠᱟᱛᱮ ᱛᱤᱦᱤᱧ ᱠᱷᱚᱱ ᱢᱚᱱᱮ ᱵᱚᱱ ᱠᱮᱴᱮᱡ ᱢᱟ, ᱟᱨ ᱟᱵᱚ ᱦᱚᱸ ᱦᱟᱯᱮᱱ ᱫᱤᱱ ᱢᱤᱫ ᱫᱤᱱ ᱩᱯᱨᱩᱢ ᱫᱚᱦᱚᱭ ᱞᱮᱠᱟ ᱠᱟᱹᱢᱤ ᱨᱮᱵᱚᱱ ᱜᱚᱲᱚᱜ ᱢᱟ, ᱟᱨ ᱥᱟᱱᱟᱢ ᱠᱟᱹᱢᱤ ᱠᱚᱜᱮ ᱥᱟᱶ ᱥᱟᱶ ᱛᱮᱵᱚᱱ ᱞᱟᱦᱟ ᱤᱫᱤ ᱢᱟ, ᱥᱮ ᱟᱵᱚᱣᱟᱜ ᱱᱚᱣᱟ ᱥᱤᱠᱷᱱᱟᱹᱛ ᱰᱟᱦᱟᱨ ᱨᱮ ᱡᱟᱹᱥᱛᱤ ᱜᱮᱵᱚ ᱞᱤᱪᱟᱹᱲ ᱥᱮᱵᱚ ᱛᱟᱭᱚᱢ ᱜᱮᱭᱟ, ᱚᱱᱟ ᱨᱮᱦᱚᱸ ᱵᱚᱱ ᱠᱟᱹᱴᱤᱡ ᱵᱚ ᱢᱮᱫ ᱞᱩᱛᱩᱨᱟᱜ ᱢᱟ᱾ ᱟᱨ ᱪᱮᱫ ᱞᱮᱠᱟᱨᱮ ᱥᱚᱨᱠᱟᱨ ᱴᱷᱮᱱ ᱠᱷᱚᱱ ᱟᱵᱚᱣᱟᱜ ᱦᱚᱠ ᱟᱹᱭᱫᱟᱹᱨ ᱵᱚᱱ ᱦᱟᱛᱟᱣ ᱫᱟᱲᱮᱭᱟᱜᱼᱟ, ᱚᱱᱟ ᱞᱟᱹᱜᱤᱫ ᱡᱚᱛᱚ ᱵᱚᱱ ᱠᱩᱨᱩᱢᱩᱴᱩᱭ ᱢᱟ᱾ ᱟᱨ ᱥᱟᱶᱛᱮ ᱞᱟᱦᱟᱜ ᱨᱮᱭᱟᱜ ᱡᱚᱛᱚᱣᱟᱜ ᱜᱚᱲᱚ ᱜᱚᱯᱚᱲᱚ ᱛᱮᱜᱮ ᱦᱩᱭᱩᱜᱼᱟ᱾ ᱚᱱᱟᱜᱮ ᱟᱥ ᱫᱚᱦᱚ ᱠᱟᱛᱮ ᱤᱧᱟᱹᱜ ᱠᱷᱟᱴᱚ ᱢᱟᱪᱷᱟ ᱨᱚᱲ ᱱᱚᱰᱮ ᱜᱤᱧ ᱛᱷᱩᱠᱩᱢᱮᱜᱼᱟ᱾ ᱫᱚᱲᱦᱟ ᱛᱮ ᱢᱟᱨᱟᱝ ᱠᱚᱫᱚ ᱟᱨᱦᱚᱸ ᱰᱚᱵᱚᱜ ᱡᱚᱦᱟᱨ, ᱦᱩᱰᱤᱧ ᱠᱚ ᱫᱩᱞᱟᱹᱲ ᱡᱚᱦᱟᱨ ᱤᱧ ᱪᱟᱞ ᱟᱯᱮ ᱠᱟᱱᱟ᱾ ᱟᱨ ᱤᱧᱟᱹᱜ ᱨᱚᱲ ᱫᱚ ᱱᱚᱰᱮ ᱜᱤᱧ ᱛᱷᱩᱠᱩᱢᱮᱜᱼᱟ᱾